ᱱᱤᱛ ᱢᱤᱫᱴᱤᱡ ᱜᱚᱢᱠᱮ ᱵᱚᱱ ᱧᱟᱢ ᱠᱟᱫᱮᱭᱟ᱾ ᱜᱚᱢᱠᱮ, ᱟᱢᱟᱜ ᱧᱩᱛᱩᱢ ᱫᱚ ᱪᱮᱫ? ᱵᱤᱯᱞᱚᱵ ᱥᱚᱨᱮᱱ᱾ ᱟᱪᱪᱷᱟ, ᱟᱢ ᱫᱚ ᱚᱠᱟ ᱦᱩᱫᱟᱹ ᱨᱮ ᱢᱮᱱᱟᱜ ᱢᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱲ ᱵᱟᱸᱠᱩᱲᱟ ᱡᱮᱞᱟ ᱜᱚᱰᱮᱛ ᱞᱮᱠᱟᱛᱮ ᱠᱟᱹᱢᱤ ᱟᱹᱜᱩᱭᱮᱫ ᱛᱟᱵᱚᱱᱟ᱾ ᱟᱪᱪᱷᱟ, ᱟᱞᱮ ᱞᱮ ᱵᱟᱲᱟᱭ ᱠᱟᱫᱟ ᱡᱮ ᱱᱚᱜᱼᱚᱭ ᱢᱚᱱᱳᱨᱚᱧᱡᱚᱱ ᱢᱩᱨᱢᱩ ᱦᱚᱞᱟ ᱢᱟᱦᱫᱮᱨ ᱠᱚ ᱠᱟᱨᱦᱟᱲ ᱠᱟᱫᱮᱭᱟ, ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱯᱨᱚᱛᱷᱚᱢ ᱠᱟᱛᱷᱟ, ᱢᱚᱱᱳᱨᱚᱧᱡᱚᱱ ᱢᱩᱨᱢᱩ ᱴᱷᱟᱹᱣᱠᱟᱹᱭ ᱛᱟᱦᱮᱸᱫ ᱤᱧ ᱢᱮᱫᱽᱱᱤᱯᱩᱨ ᱡᱮᱞᱟ ᱨᱮᱱ ᱢᱤᱫ, ᱢᱟᱱᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱲ ᱢᱤᱫ ᱟᱹᱭᱩᱨᱤᱭᱟᱹ ᱞᱮᱠᱟᱛᱮ, ᱚᱱᱟ ᱛᱮᱜᱮ ᱩᱯᱨᱩᱢ, ᱚᱱᱟ ᱛᱮᱜᱮ ᱵᱟᱰᱟᱭ᱾ ᱦᱮᱸ᱾ ᱵᱤᱵᱷᱤᱱᱱᱚ ᱟᱸᱫᱳᱲ ᱨᱮ ᱢᱤᱫ ᱥᱟᱶᱛᱮ ᱜᱟᱛᱮ ᱜᱟᱯᱟᱛᱮ ᱟᱸᱫᱳᱲ ᱦᱩᱭ ᱠᱟᱱᱟ᱾ ᱦᱮᱸ᱾ ᱛᱮᱦᱮᱧ ᱟᱸᱡᱚᱢ ᱠᱮᱫᱟ ᱡᱮ ᱮᱨᱮᱥᱴ ᱠᱟᱱᱟᱭ, ᱮᱢᱚᱱᱠᱤ ᱠᱷᱳᱡᱽ ᱛᱚᱞᱟᱥ ᱠᱟᱛᱮᱧ ᱧᱮᱞ ᱠᱮᱫᱟ ᱡᱮ ᱚᱱᱟ ᱫᱚ ᱰᱮᱵᱽᱨᱟ ᱛᱷᱟᱱᱟ ᱨᱮᱱᱟᱜ ᱠᱮᱥ ᱠᱟᱱᱟ᱾ ᱟᱪᱪᱷᱟ᱾ ᱟᱭᱟᱜ ᱵᱮᱠᱛᱤᱜᱚᱛᱚ ᱠᱮᱥ ᱫᱚ ᱵᱟᱝ ᱛᱟᱦᱮᱸ ᱠᱟᱱᱟ᱾ ᱠᱤᱱᱛᱩ ᱢᱚᱱᱳᱨᱚᱧᱡᱚᱱ ᱢᱩᱨᱢᱩ ᱠᱳᱱᱳ ᱠᱞᱤᱱ ᱪᱤᱴ ᱫᱚ ᱵᱟᱹᱧ ᱮᱢᱟᱭᱟ᱾ ᱦᱮᱸ᱾ ᱟᱹᱰᱤ ᱦᱚᱲ ᱟᱹᱰᱤ ᱨᱚᱠᱚᱢ ᱠᱚ ᱞᱟᱹᱭ ᱮᱫᱟ, ᱢᱚᱱᱳᱨᱚᱧᱡᱚᱱ ᱢᱩᱨᱢᱩ ᱦᱟᱱᱟ ᱱᱚᱣᱟ, ᱱᱚᱝᱠᱟ ᱚᱱᱟ, ᱚᱱᱟ ᱛᱩᱱᱠᱷᱤ ᱛᱚᱞᱟᱥ ᱫᱚ ᱵᱟᱹᱧ ᱪᱟᱞᱟᱜᱼᱟ᱾ ᱢᱮᱱᱠᱷᱟᱱ ᱡᱟᱦᱟᱸ ᱠᱮᱥ ᱮ ᱡᱚᱢ ᱟᱠᱟᱫᱟ, ᱱᱚᱣᱟ ᱫᱚ ᱥᱟᱶᱛᱟ ᱨᱮᱱᱟᱜ ᱠᱟᱹᱢᱤ ᱠᱷᱟᱹᱛᱤᱨ ᱜᱮ ᱡᱚᱢ ᱟᱠᱟᱫᱟᱭ᱾ ᱟᱪᱪᱷᱟ, ᱟᱞᱮ ᱞᱮ ᱵᱟᱲᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱨᱭᱟ ᱦᱟᱹᱴᱤᱧ ᱛᱮ ᱦᱟᱹᱴᱤᱧ ᱞᱮᱱᱟ᱾ ᱟᱨᱦᱚᱸ ᱱᱤᱛᱚᱜ ᱟᱨᱦᱚᱸ ᱢᱤᱫᱴᱟᱝ, ᱢᱟᱱᱮ, ᱢᱚᱱᱳᱨᱚᱧᱡᱚᱱ ᱛᱟᱠᱚ ᱯᱟᱦᱴᱟ ᱨᱮ ᱢᱤᱫᱴᱮᱱ ᱧᱮᱞᱚᱜ ᱠᱟᱱᱟ, ᱩᱱᱠᱩ ᱦᱚᱸ ᱢᱤᱫᱴᱮᱱ ᱡᱮᱞᱟ ᱯᱟᱨᱜᱟᱱᱟ, ᱟᱨᱦᱚᱸ ᱢᱤᱫᱴᱮᱱ ᱮᱴᱟᱜ ᱯᱟᱦᱴᱟ ᱨᱮ ᱢᱤᱫᱴᱮᱱ ᱧᱮᱞᱚᱜ ᱠᱟᱱᱟ, ᱢᱟᱱᱮ, ᱡᱮᱞᱟ ᱯᱟᱨᱜᱟᱱᱟ ᱢᱤᱫᱴᱮᱱ ᱦᱟᱹᱴᱤᱧ ᱧᱮᱞᱚᱜ ᱠᱟᱱᱟ, ᱢᱮᱱᱫᱚ ᱥᱚᱱᱟᱛᱚᱱ ᱦᱮᱢᱵᱨᱚᱢ ᱛᱟᱠᱚ ᱯᱟᱦᱴᱟ ᱨᱮ᱾ ᱚᱱᱟ ᱤᱫᱤ ᱠᱟᱛᱮ ᱟᱢ ᱪᱮᱫ ᱮᱢ ᱞᱟᱹᱭᱟ? ᱦᱮᱸ, ᱤᱧ ᱱᱚᱣᱟᱧ ᱢᱮᱢᱮᱱ ᱠᱟᱱᱟ ᱡᱮ ᱦᱟᱹᱴᱤᱧ ᱦᱟᱯᱟᱴᱤᱧ ᱱᱚᱜᱼᱚ ᱱᱚᱣᱟ ᱛᱟᱞᱟ ᱨᱮᱜᱮ ᱟᱨᱚ ᱫᱚᱢᱮ ᱵᱚᱱ ᱦᱟᱹᱴᱤᱧ ᱦᱟᱯᱟᱴᱤᱧᱚᱜ ᱠᱟᱱᱟ ᱥᱮ᱾ ᱟᱫᱚ ᱱᱤᱛᱚᱜ ᱱᱚᱝᱠᱟ ᱠᱟᱱᱟ, ᱟᱵᱚ ᱠᱚ ᱛᱟᱞᱟᱨᱮ ᱠᱟᱛᱷᱟ ᱡᱚᱠᱷᱚᱱ ᱜᱮ ᱵᱟᱝ ᱜᱟᱯᱟᱱᱚᱜ ᱠᱟᱱᱟ, ᱠᱟᱛᱷᱟ ᱡᱚᱠᱷᱚᱱ ᱵᱟᱝ ᱜᱟᱯᱟᱱᱚᱜ ᱠᱟᱱᱟ, ᱩᱱᱫᱚ ᱟᱫᱚ ᱤᱧ ᱦᱚᱧ ᱦᱟᱹᱴᱤᱧᱚᱜ ᱠᱟᱱᱟ, ᱦᱟᱹᱱᱤ ᱦᱚᱸ ᱦᱟᱹᱴᱤᱧᱚᱜ ᱠᱟᱱᱟᱭ᱾ ᱛᱚᱵᱮ ᱟᱞᱮ ᱮᱴᱟᱜ ᱡᱮᱞᱟ ᱠᱷᱚᱱ ᱱᱚᱣᱟ ᱡᱮᱞᱟ ᱨᱮᱱᱟᱜ ᱡᱟᱦᱟᱸ ᱥᱚᱢᱚᱥᱥᱟ ᱛᱮᱭᱟᱨ ᱟᱠᱟᱱᱟ, ᱱᱚᱣᱟ ᱫᱚ ᱥᱩᱢᱟᱹᱱ ᱠᱟᱜ ᱞᱟᱹᱠᱛᱤ ᱠᱟᱱᱟ᱾ ᱛᱟᱛᱮ ᱥᱚᱱᱟᱛᱚᱱ ᱦᱮᱢᱵᱨᱚᱢ ᱦᱚᱸᱭ ᱦᱩᱭ ᱦᱚᱪᱚᱱ, ᱢᱚᱱᱳᱨᱚᱧᱡᱚᱱ ᱢᱩᱨᱢᱩ ᱦᱩᱭ ᱦᱚᱪᱚᱱ, ᱡᱟᱦᱟᱸᱭ ᱜᱮ ᱦᱚᱪᱚᱱ, ᱢᱤᱫ ᱥᱟᱶᱛᱮ ᱠᱟᱹᱢᱤ ᱨᱮᱱᱟᱜ ᱜᱮ ᱞᱟᱹᱠᱛᱤ ᱠᱟᱱᱟ᱾ ᱦᱟᱹᱴᱤᱧ ᱦᱟᱯᱟᱴᱤᱧ ᱛᱮᱫᱚ ᱵᱟᱝ ᱴᱷᱤᱠᱚᱜ ᱠᱟᱱᱟ᱾ ᱛᱟᱦᱚᱞᱮ ᱦᱟᱯᱮᱱ ᱫᱤᱱ ᱨᱮ ᱱᱚᱣᱟ ᱟᱱᱟᱴ ᱪᱮᱫ ᱞᱮᱠᱟ ᱛᱮᱯᱮ ᱥᱚᱞᱦᱮᱭᱟ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ? ᱟᱯᱮ ᱥᱮ ᱱᱤᱥᱪᱤᱛ ᱵᱷᱟᱵᱮ ᱯᱚᱱᱚᱛ ᱠᱚᱢᱤᱴᱤ ᱴᱷᱮᱱᱤᱧ ᱟᱨᱚᱡᱚᱜᱼᱟ᱾ ᱟᱵᱚ ᱯᱚᱱᱚᱛ ᱠᱚᱢᱤᱴᱤ ᱱᱤᱥᱪᱚᱭ ᱧᱮᱞ ᱥᱟᱢᱴᱟᱣᱟᱭ, ᱵᱳᱜᱮ ᱵᱟᱹᱲᱤᱡ ᱮ ᱧᱮᱞ ᱥᱟᱢᱴᱟᱣᱟ, ᱱᱤᱭᱟᱹ ᱴᱩᱠᱩ ᱜᱮ ᱟᱨᱚᱡᱽ ᱛᱟᱦᱮᱱ ᱠᱟᱱᱟ᱾ ᱛᱮᱦᱮᱧ ᱢᱚᱱᱳᱨᱚᱧᱡᱚᱱ ᱧᱩᱛᱩᱢ ᱛᱮ ᱟᱹᱰᱤ ᱞᱮᱠᱟᱱ ᱠᱟᱛᱷᱟ ᱨᱟᱠᱟᱵ ᱠᱟᱱᱟ, ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱢᱚᱱᱳᱨᱚᱧᱡᱚᱱ ᱧᱩᱛᱩᱢ ᱛᱮ ᱟᱹᱰᱤ ᱨᱚᱠᱚᱢ ᱠᱟᱛᱷᱟ ᱨᱟᱠᱟᱵ ᱠᱟᱱᱟ, ᱱᱚᱣᱟ ᱫᱚ ᱟᱞᱮ ᱫᱚ ᱥᱟᱺᱜᱤᱧ ᱠᱷᱚᱱ ᱫᱚ ᱵᱟᱞᱮ ᱧᱮᱞ ᱮᱫᱟ᱾ ᱦᱮᱸ᱾ ᱢᱮᱱᱠᱷᱟᱱ ᱡᱩᱫᱤ ᱨᱟᱠᱟᱵ ᱠᱟᱱᱟ, ᱚᱱᱟ ᱫᱚ ᱵᱤᱪᱟᱹᱨ ᱦᱩᱭ ᱦᱚᱪᱚᱱ, ᱵᱤᱪᱟᱹᱨ ᱦᱩᱭ ᱦᱚᱪᱚᱱ, ᱛᱩᱱᱠᱷᱤ ᱛᱚᱞᱟᱥ ᱦᱩᱭ ᱦᱚᱪᱚᱱ᱾ ᱢᱮᱱᱠᱷᱟᱱ ᱛᱮᱦᱮᱧ ᱡᱟᱦᱟᱸ ᱤᱫᱤ ᱠᱟᱛᱮ ᱠᱮᱥ ᱮ ᱡᱚᱢ ᱠᱟᱫᱟ, ᱱᱚᱣᱟ ᱫᱚ ᱟᱭᱟᱜ ᱵᱮᱠᱛᱤᱜᱚᱛᱚ ᱠᱮᱥ ᱫᱚ ᱵᱟᱝ ᱠᱟᱱᱟ, ᱥᱟᱶᱛᱟ ᱟᱹᱨᱤ ᱤᱫᱤ ᱠᱟᱛᱮ ᱜᱮ ᱞᱟᱹᱲᱦᱟᱹᱭ ᱨᱮᱱᱟᱜ, ᱢᱟᱱᱮ, ᱟᱭᱟᱜ ᱚᱨᱡᱚ ᱜᱮ ᱞᱟᱹᱭ ᱢᱮ ᱚᱱᱠᱟ ᱜᱮ᱾ ᱟᱫᱚ ᱱᱚᱣᱟ ᱨᱮᱫᱚ ᱯᱳᱭᱞᱳ ᱠᱟᱹᱢᱤ ᱦᱩᱭᱩᱜ ᱠᱟᱱᱟ, ᱩᱱᱤ ᱡᱟᱦᱟᱸ ᱞᱮᱠᱟᱛᱮ ᱩᱰᱩᱠ ᱫᱟᱲᱮᱭᱟᱜ ᱢᱟᱭ, ᱱᱚᱣᱟ ᱜᱮ ᱚᱱᱛᱚᱛᱚ ᱢᱤᱫᱴᱟᱝ ᱥᱟᱶᱛᱟ ᱟᱹᱨᱤ ᱢᱚᱱᱳᱵᱷᱟᱵ ᱠᱷᱚᱱ ᱜᱮ ᱱᱚᱣᱟ ᱞᱟᱹᱭ ᱞᱟᱹᱠᱛᱤ ᱠᱟᱱᱟ᱾ ᱟᱨ ᱢᱚᱱᱳᱨᱚᱧᱡᱚᱱ ᱧᱩᱛᱩᱢ ᱛᱮ ᱦᱟᱱᱟ ᱱᱟᱣᱟ ᱞᱟᱹᱭᱚᱜ ᱠᱟᱱᱟ, ᱚᱱᱟ ᱠᱚᱨᱮᱱᱟᱜ ᱡᱩᱫᱤ ᱥᱟᱹᱨᱤ ᱥᱟᱹᱨᱤ ᱠᱟᱱᱟ, ᱛᱩᱱᱠᱷᱤ ᱛᱚᱞᱟᱥ ᱠᱟᱛᱮ ᱚᱱᱟ ᱨᱮᱱᱟᱜ ᱵᱤᱪᱟᱹᱨ ᱦᱩᱭ ᱦᱚᱪᱚᱱ᱾ ᱱᱚᱣᱟ ᱟᱨ ᱥᱟᱹᱨᱤ ᱫᱚ, ᱥᱟᱹᱨᱤᱭᱟᱜ ᱫᱚ ᱥᱟᱹᱨᱤ ᱜᱮ, ᱟᱨ ᱮᱲᱮᱭᱟᱜ ᱫᱚ ᱮᱲᱮ ᱜᱮ ᱛᱟᱦᱮᱱᱟ᱾ ᱡᱚᱦᱟᱨ ᱜᱮ᱾